ᱦᱮᱞᱳ ᱜᱟᱛᱮ ᱠᱚ, ᱡᱚᱦᱟᱨ ᱜᱮ᱾ ᱥᱟᱹᱜᱩᱱ ᱫᱟᱨᱟᱢ ᱢᱮᱱᱟᱜᱼᱟ ᱱᱚᱣᱟ ᱤᱧᱟᱹᱜ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱟᱨ ᱜᱟᱛᱮ ᱠᱚ, ᱛᱮᱦᱮᱧ ᱫᱚ ᱟᱯᱮ ᱛᱟᱞᱟᱨᱮ ᱢᱤᱫ ᱵᱞᱚᱜᱥ ᱵᱷᱤᱰᱤᱭᱳᱧ ᱛᱮᱭᱟᱨᱮᱫ ᱠᱟᱱᱟ᱾ ᱟᱨ ᱱᱚᱣᱟ ᱵᱞᱚᱜᱥ ᱵᱷᱤᱰᱤᱭᱳ ᱨᱮ ᱟᱯᱮ ᱢᱤᱫ ᱤᱱᱯᱷᱚᱨᱢᱮᱥᱚᱱ ᱤᱧ ᱮᱢᱟ ᱯᱮ ᱠᱟᱱᱟ ᱡᱮ ᱜᱟᱯᱟ ᱥᱤᱸᱜᱟᱹᱲ ᱵᱮᱲᱟ 5 ᱵᱟᱡᱮ ᱚᱠᱛᱚ, ᱟᱯᱮ 5 ᱵᱟᱡᱮ ᱚᱠᱛᱚ ᱯᱨᱤᱢᱤᱭᱟᱨ ᱤᱧᱟᱹᱜ ᱢᱟᱥᱟᱱᱡᱳᱲ ᱰᱮᱢ ᱵᱞᱚᱜᱥ ᱵᱚᱱ ᱧᱮᱞ ᱫᱟᱲᱮᱭᱟᱜᱼᱟ᱾ ᱛᱚ ᱜᱟᱛᱮ ᱠᱚ, ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱜᱟᱯᱟ ᱥᱤᱸᱜᱟᱹᱲ ᱵᱮᱲᱟ 5 ᱵᱟᱡᱮ ᱚᱠᱛᱚ ᱯᱨᱤᱢᱤᱭᱟᱨ ᱥᱳ ᱛᱟᱦᱮᱱᱟ, ᱡᱟᱦᱟᱸ ᱫᱚ ᱟᱯᱮ ᱢᱟᱥᱟᱱᱡᱳᱲ ᱰᱮᱢ ᱵᱞᱚᱜᱥ ᱵᱚᱱ ᱧᱮᱞ ᱫᱟᱲᱮᱭᱟᱜᱼᱟ᱾ ᱛᱚ ᱯᱩᱨᱟᱹ ᱯᱷᱩᱞ ᱵᱷᱤᱰᱤᱭᱳ ᱜᱟᱯᱟ ᱛᱟᱦᱮᱱᱟ, ᱟᱹᱰᱤ ᱮᱱᱡᱚᱭ ᱠᱮ ᱥᱟᱛ ᱟᱯᱮ ᱧᱮᱞ ᱛᱟᱵᱚᱱ ᱯᱮ ᱯᱩᱨᱟᱹ ᱯᱷᱩᱞ ᱵᱷᱤᱰᱤᱭᱳ, ᱡᱟᱦᱟᱸ ᱫᱚ ᱮᱦᱚᱵ ᱠᱷᱚᱡ ᱪᱮᱫ ᱞᱮᱠᱟ ᱠᱟᱛᱮ ᱪᱟᱞᱟᱣ ᱦᱩᱭ ᱠᱟᱱᱟ, ᱪᱮᱫ ᱞᱮᱠᱟᱛᱮ ᱧᱮᱞ ᱦᱩᱭ ᱠᱟᱱᱟ, ᱪᱮᱫ ᱞᱮᱠᱟ ᱠᱟᱛᱮ ᱫᱟᱬᱟ ᱦᱩᱭ ᱠᱟᱱᱟ, ᱚᱱᱟ ᱵᱚᱱ ᱧᱮᱞ ᱫᱟᱲᱮᱭᱟᱜᱼᱟ᱾ ᱟᱨ ᱜᱟᱛᱮ ᱠᱚ, ᱢᱤᱫᱴᱮᱡ ᱠᱷᱟᱥ ᱤᱧ ᱵᱟᱰᱟᱭ ᱦᱚᱪᱚ ᱯᱮᱭᱟ ᱡᱮ ᱪᱟᱞᱟᱣ ᱦᱩᱭ ᱠᱟᱱᱟ, ᱪᱟᱞᱟᱣ ᱠᱟᱛᱮ ᱪᱮᱫ ᱪᱤᱠᱟᱹᱣ ᱠᱟᱱᱟ ᱪᱮᱫ ᱵᱟᱝ, ᱚᱱᱟ ᱟᱵᱚ ᱵᱷᱤᱰᱤᱭᱳ ᱦᱚᱛᱮ ᱛᱮᱜᱮ ᱵᱚᱱ ᱧᱮᱞ ᱫᱟᱲᱮᱭᱟᱜᱼᱟ᱾ ᱟᱨ ᱪᱮᱫ ᱠᱚᱧ ᱨᱚᱲ ᱠᱟᱫᱟ ᱪᱮᱫ ᱠᱚ ᱵᱟᱝ, ᱡᱚᱛᱚ ᱵᱚᱱ ᱧᱮᱞ ᱫᱟᱲᱮᱭᱟᱜᱼᱟ ᱵᱞᱚᱜᱥ ᱵᱷᱤᱰᱤᱭᱳ ᱨᱮ᱾ ᱛᱚ ᱟᱹᱰᱤ ᱨᱟᱹᱥᱠᱟᱹ ᱟᱹᱭᱠᱟᱹᱜ ᱠᱟᱱᱟ ᱡᱮ ᱤᱧ ᱡᱟᱦᱟᱸ 20 ᱚᱠᱴᱳᱵᱚᱨ 2024 ᱦᱤᱞᱳᱜ ᱡᱟᱧ ᱪᱟᱞᱟᱣ ᱞᱮᱱᱟ, ᱛᱚ ᱟᱹᱰᱤ ᱠᱷᱟᱥ, ᱟᱹᱰᱤ ᱱᱟᱯᱟᱭ ᱵᱩᱡᱷᱟᱹᱣ ᱮᱱᱟ ᱫᱟᱬᱟ ᱵᱟᱲᱟ ᱨᱮ, ᱟᱨ ᱟᱹᱰᱤ ᱵᱮᱥ ᱜᱤᱧ ᱵᱩᱡᱷᱟᱹᱣ ᱠᱮᱭᱟ᱾ ᱟᱨ ᱜᱟᱯᱟ ᱦᱟᱸᱜ 5 ᱵᱟᱡᱮ ᱵᱚᱱ ᱧᱮᱞ ᱫᱟᱲᱮᱭᱟᱜᱼᱟ, 5 ᱵᱟᱡᱮ ᱥᱤᱸᱜᱟᱹᱲ ᱵᱮᱞᱟ ᱯᱨᱤᱢᱤᱭᱟᱨ ᱥᱳ ᱨᱮ᱾ ᱟᱨ ᱢᱟᱥᱟᱱᱡᱳᱲ ᱰᱮᱢ ᱵᱞᱚᱜᱥ ᱥᱟᱭᱠᱮᱞᱤᱝ ᱴᱨᱟᱵᱷᱮᱞᱤᱝ, ᱟᱨ ᱟᱹᱰᱤ ᱱᱟᱯᱟᱭ᱾ ᱟᱨ ᱩᱥᱠᱮ ᱵᱟᱫ ᱜᱟᱯᱟ ᱟᱯᱞᱳᱰ ᱠᱮ ᱵᱟᱫ ᱦᱟᱸᱜ ᱢᱮᱭᱟᱝ ᱥᱮ ᱟᱯᱮ ᱟᱨᱚ ᱠᱷᱟᱥᱤᱭᱟᱛ ᱤᱧ ᱞᱟᱹᱭ ᱟᱵᱚᱱᱟ, ᱚᱱᱟ ᱵᱟᱨᱮ ᱨᱮᱱᱟᱜ, ᱚᱱᱟ ᱮᱵᱟᱣᱩᱴ ᱛᱷᱚᱲᱟ ᱜᱟᱱ ᱰᱮᱯᱷᱤᱱᱮᱥᱚᱱ ᱤᱧ ᱞᱟᱹᱭ ᱟᱵᱚᱱᱟ ᱦᱟᱸᱜ᱾ ᱛᱚ ᱟᱯᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱡᱚᱛᱚ ᱠᱤᱪᱷᱩ ᱜᱮ ᱦᱟᱸᱜ ᱟᱹᱰᱤ ᱥᱟᱯᱷ ᱥᱩᱛᱨᱟᱹ ᱤᱧ ᱞᱟᱹᱭᱟ᱾ ᱯᱮᱦᱞᱮ ᱚᱱᱟ ᱵᱷᱤᱰᱤᱭᱳ ᱵᱚᱱ ᱧᱮᱞᱟ, ᱛᱟᱨ ᱵᱟᱫᱮ ᱚᱱᱟ ᱨᱮᱱᱟᱜ ᱰᱮᱯᱷᱤᱱᱮᱥᱚᱱ ᱠᱤᱪᱷᱩ ᱢᱤᱫ ᱵᱟᱨᱭᱟ ᱯᱚᱭᱮᱱᱴ ᱢᱮᱱᱟᱜᱼᱟ, ᱡᱟᱦᱟᱸ ᱫᱚ ᱟᱯᱮ ᱞᱟᱹᱭ ᱨᱮᱱᱟᱜ ᱤᱧ ᱢᱮᱱᱟᱜ ᱛᱤᱧᱟᱹ᱾ ᱛᱚ ᱴᱷᱤᱠ ᱜᱮᱭᱟ, ᱚᱱᱟᱧ ᱞᱟᱹᱭ ᱟᱵᱚᱱᱟ᱾ ᱛᱚ ᱛᱮᱦᱮᱧ ᱫᱚ ᱱᱤᱝᱠᱟ ᱜᱮ, ᱟᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱢᱟ ᱟᱪᱪᱷᱟ, ᱡᱚᱦᱟᱨ᱾